ᱡᱟᱦᱟᱸ ᱡᱟᱦᱟᱸ ᱪᱟᱸᱫᱳ ᱨᱮ ᱵᱚᱸᱜᱟ ᱵᱩᱨᱩ, ᱫᱤᱥᱚᱢ ᱵᱚᱸᱜᱟ ᱢᱮᱱᱟᱜᱼᱟ, ᱚᱱᱟ ᱪᱟᱸᱫᱳ ᱨᱮᱜᱮ ᱟᱵᱚᱣᱟᱜ ᱥᱟᱹᱜᱩᱱ ᱠᱟᱹᱢᱤ ᱢᱮᱱᱟᱜᱼᱟ᱾ ᱪᱟᱸᱫᱳ ᱨᱮ ᱟᱵᱚᱣᱟᱜ ᱫᱤᱥᱚᱢ ᱵᱚᱸᱜᱟ ᱵᱩᱨᱩ ᱵᱟᱹᱱᱩᱜᱼᱟ, ᱚᱱᱟ ᱪᱟᱸᱫᱳ ᱨᱮ ᱟᱵᱚᱣᱟᱜ ᱵᱚᱸᱜᱟ ᱵᱩᱨᱩ ᱵᱟᱹᱱᱩᱜᱼᱟ᱾ ᱡᱮᱢᱚᱱ ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱨᱦᱟᱭ, ᱟᱸᱜᱷᱟᱲ, ᱯᱩᱥ, ᱱᱚᱣᱟ 12 ᱜᱚᱴᱟᱝ ᱟᱵᱚᱣᱟᱜ ᱪᱟᱸᱫᱳ ᱛᱟᱵᱚᱱ᱾ ᱛᱤᱱᱟᱹᱜ ᱜᱟᱱ ᱠᱩᱠᱞᱤ ᱠᱚ ᱮᱢ ᱠᱟᱫᱟ ᱱᱚᱰᱮ ᱠᱚᱢᱤᱴᱤ ᱛᱚᱨᱚᱯ ᱠᱷᱚᱱᱟᱜ ᱫᱚ, ᱠᱩᱠᱞᱤ ᱨᱚᱯᱚᱲ, ᱟᱵᱚ ᱥᱟᱱᱛᱟᱲᱟᱜ ᱢᱤᱫᱴᱟᱝ ᱥᱮᱨᱢᱟ ᱨᱮ ᱛᱤᱱᱟᱹᱜ ᱯᱩᱡᱟᱹ ᱯᱚᱨᱚᱵᱽ ᱪᱮ ᱵᱚᱸᱜᱟ ᱵᱩᱨᱩ ᱢᱮᱱᱟᱜ ᱛᱟᱵᱚᱱᱟ, ᱪᱮᱫ ᱪᱮᱫ? ᱦᱩᱭᱩᱜ ᱠᱟᱱᱟ ᱡᱮ ᱛᱤᱱᱟᱹᱜ ᱵᱚᱸᱜᱟ ᱵᱩᱨᱩ, ᱟᱵᱚ ᱫᱚ ᱛᱤᱱᱟᱹᱜ ᱪᱟᱸᱫᱳ ᱢᱮᱱᱟᱜ ᱛᱟᱵᱚᱱᱟ, ᱟᱵᱚᱣᱟᱜ ᱵᱚᱸᱜᱟ ᱵᱩᱨᱩ ᱩᱱᱟᱹᱜ ᱨᱮᱜᱮ ᱢᱮᱱᱟᱜᱼᱟ᱾ ᱡᱟᱦᱟᱸ ᱡᱟᱦᱟᱸ ᱪᱟᱸᱫᱳ ᱨᱮ ᱵᱚᱸᱜᱟ ᱵᱩᱨᱩ, ᱫᱤᱥᱚᱢ ᱵᱚᱸᱜᱟ ᱢᱮᱱᱟᱜᱼᱟ, ᱚᱱᱟ ᱪᱟᱸᱫᱳ ᱨᱮᱜᱮ ᱟᱵᱚᱣᱟᱜ ᱥᱟᱹᱜᱩᱱ ᱠᱟᱹᱢᱤ ᱢᱮᱱᱟᱜᱼᱟ᱾ ᱡᱟᱦᱟᱸ ᱪᱟᱸᱫᱳ ᱨᱮ ᱟᱵᱚᱣᱟᱜ ᱫᱤᱥᱚᱢ ᱵᱚᱸᱜᱟ ᱵᱩᱨᱩ ᱵᱟᱹᱱᱩᱜᱼᱟ, ᱚᱱᱟ ᱪᱟᱸᱫᱳ ᱨᱮ ᱟᱵᱚᱣᱟᱜ ᱵᱚᱸᱜᱟ ᱵᱩᱨᱩ ᱵᱟᱹᱱᱩᱜᱼᱟ᱾ ᱡᱮᱢᱚᱱ ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱨᱦᱟᱭ, ᱟᱸᱜᱷᱟᱲ, ᱯᱩᱥ, ᱱᱚᱣᱟ 12 ᱜᱚᱴᱟᱝ ᱟᱵᱚᱣᱟᱜ ᱪᱟᱸᱫᱳ ᱛᱟᱵᱚᱱ᱾ 12 ᱪᱟᱸᱫᱳ ᱨᱮ ᱢᱟᱜᱽ ᱪᱟᱸᱫᱳ ᱨᱮ ᱟᱵᱚ ᱵᱚᱸᱜᱟ ᱵᱩᱨᱩ ᱢᱮᱱᱟᱜ ᱛᱟᱵᱚᱱᱟ᱾ ᱢᱟᱜᱽ ᱵᱚᱸᱜᱟᱭᱟᱵᱚᱱ, ᱢᱟᱹᱡᱷᱤ ᱵᱚᱱ ᱛᱚᱞᱮᱭᱟ, ᱱᱟᱣᱟ ᱱᱟᱜᱽᱞᱮ ᱵᱚᱱ ᱵᱮᱱᱟᱣᱟ᱾ ᱢᱟᱜᱽ ᱪᱟᱸᱫᱳ ᱨᱮ ᱟᱵᱚ ᱥᱟᱹᱜᱩᱱ ᱠᱟᱹᱢᱤ ᱢᱮᱱᱟᱜᱼᱟ, ᱵᱤᱦᱟᱹ ᱵᱟᱯᱞᱟ ᱞᱚᱠᱛᱟᱭ ᱪᱷᱟᱹᱴᱭᱟᱹᱨ ᱢᱮᱱᱟᱜᱼᱟ᱾ ᱯᱷᱟᱹᱜᱩᱱ ᱪᱟᱸᱫᱳ ᱨᱮ ᱟᱵᱚ ᱵᱟᱦᱟᱜ ᱟᱵᱚᱱ, ᱯᱷᱟᱹᱜᱩᱱ ᱪᱟᱸᱫᱳ ᱢᱩᱞᱩᱜ ᱞᱮᱱᱠᱷᱟᱱ ᱯᱷᱟᱹᱜᱩᱱ ᱪᱟᱸᱫᱳ ᱜᱮ ᱵᱟᱦᱟ ᱠᱟᱱᱟᱭ᱾ ᱱᱤᱭᱟᱹ ᱪᱟᱸᱫᱳ ᱵᱷᱩᱴᱟᱹ ᱞᱮᱱᱠᱷᱟᱱ ᱥᱟᱲ ᱠᱩᱲᱟᱹ ᱛᱮ ᱵᱟᱦᱟᱜ ᱟᱵᱚᱱ, ᱢᱟᱱᱮ ᱠᱩᱱᱟᱹᱢᱤ ᱨᱮᱵᱚᱱ ᱵᱟᱦᱟᱜᱼᱟ, ᱠᱩᱱᱟᱹᱢᱤ ᱞᱮᱥᱟᱲᱦᱮᱫ ᱛᱮᱵᱚᱱ ᱵᱟᱦᱟᱜᱼᱟ᱾ ᱱᱩᱭ ᱪᱟᱸᱫᱳᱭ ᱦᱩᱡᱩᱨ ᱞᱮᱱᱠᱷᱟᱱ ᱵᱟᱦᱟ ᱧᱩᱨ ᱮᱱᱟ, ᱧᱩᱨ ᱵᱟᱦᱟ ᱫᱚ ᱵᱟᱵᱚᱱ ᱵᱟᱦᱟᱭᱟ᱾ ᱛᱟᱦᱞᱮ ᱚᱱᱟ ᱯᱷᱟᱹᱜᱩᱱ ᱨᱮ ᱟᱵᱚᱣᱟᱜ ᱥᱩᱵᱷᱚ ᱠᱟᱹᱢᱤ ᱢᱮᱱᱟᱜᱼᱟ, ᱚᱸᱰᱮ ᱵᱚᱸᱜᱟ ᱵᱩᱨᱩᱜ ᱟᱵᱚᱱ᱾ ᱪᱟᱹᱛ ᱨᱮ ᱟᱵᱚᱣᱟᱜ ᱫᱤᱥᱚᱢ ᱨᱮᱱᱟᱜ ᱚᱠᱟ ᱵᱚᱸᱜᱟ ᱵᱩᱨᱩ ᱦᱚᱸ ᱵᱟᱹᱱᱩᱜᱼᱟ᱾ ᱪᱟᱹᱛ ᱨᱮ ᱟᱵᱚ ᱵᱤᱦᱟᱹ ᱵᱟᱯᱞᱟ ᱞᱚᱠᱛᱟ ᱪᱷᱟᱹᱴᱭᱟᱹᱨ ᱵᱟᱹᱱᱩᱜ ᱛᱟᱵᱚᱱᱟ᱾ ᱪᱟᱹᱛ ᱨᱮ ᱟᱵᱚ ᱵᱟᱵᱚᱱ ᱵᱟᱯᱞᱟᱜᱼᱟ᱾ ᱪᱟᱹᱛ ᱨᱮᱵᱚᱱ ᱠᱟᱹᱢᱤᱭᱟ ᱛᱤᱱᱨᱮ? ᱱᱩᱭ ᱪᱟᱸᱫᱳ ᱪᱟᱹᱛ ᱥᱮᱫ ᱮ ᱯᱟᱨᱚᱢ, ᱯᱷᱟᱹᱜᱩᱱ ᱪᱟᱸᱫᱳᱭ ᱯᱟᱨᱚᱢ ᱞᱮᱱᱠᱷᱟᱱ ᱩᱱᱟᱹᱜ ᱫᱷᱟᱹᱵᱤᱡ ᱜᱮ ᱟᱵᱚᱣᱟᱜ ᱱᱚᱣᱟ ᱥᱟᱹᱜᱩᱱ ᱠᱟᱹᱢᱤ ᱢᱮᱱᱟᱜᱼᱟ᱾ ᱵᱟᱹᱭᱥᱟᱹᱠᱷ ᱨᱮ ᱟᱵᱚ ᱵᱚᱸᱜᱟ ᱵᱩᱨᱩ ᱢᱮᱱᱟᱜ ᱛᱟᱵᱚᱱᱟ, ᱢᱟᱱᱮ ᱢᱟᱜ ᱢᱚᱬᱮᱜ ᱟᱵᱚᱱ, ᱢᱚᱬᱮ ᱥᱮᱨᱢᱟ ᱚᱱᱛᱚᱨ ᱤᱭᱟᱹ ᱨᱮᱵᱚᱱ ᱢᱟᱜ ᱢᱚᱬᱮᱜᱼᱟ ᱟᱹᱛᱩ ᱨᱮ, ᱡᱟᱦᱟᱸ ᱨᱮ ᱡᱮ ᱦᱤᱞᱳᱜ ᱵᱚᱱ ᱢᱟᱜ ᱢᱚᱬᱮᱜᱼᱟ, ᱡᱮ ᱥᱮᱨᱢᱟ ᱢᱟᱜ ᱢᱚᱬᱮ, ᱮᱱ ᱥᱮᱨᱢᱟ ᱫᱚ ᱵᱟᱵᱚᱱ ᱵᱟᱦᱟᱜᱼᱟ᱾ ᱮᱱ ᱦᱤᱞᱳᱜ ᱫᱚ ᱵᱟᱦᱟ ᱨᱮ ᱥᱩᱫᱷᱩ ᱥᱩᱱᱩᱢ ᱥᱤᱸᱫᱩᱨ ᱵᱚᱱ ᱟᱬᱜᱚᱭᱟ, ᱵᱚᱸᱜᱟ ᱵᱚᱱ ᱱᱮᱣᱛᱟ ᱠᱚᱣᱟ, ᱵᱟᱦᱟ ᱵᱚᱱ ᱟᱬᱜᱚ ᱟᱠᱚᱣᱟ, ᱢᱟᱱᱮ ᱵᱤᱱ ᱰᱟᱹᱱᱴᱤᱡ ᱵᱟᱦᱟ ᱥᱤᱸᱫᱩᱨ ᱵᱚᱱ ᱟᱬᱜᱚ ᱟᱠᱚᱣᱟ ᱡᱮ ᱱᱮᱥ ᱫᱚᱞᱮ ᱢᱟᱜ ᱢᱚᱬᱮᱜᱼᱟ, ᱵᱚᱸᱜᱟ ᱵᱚᱱ ᱱᱮᱣᱛᱟ ᱠᱚᱣᱟ᱾ ᱡᱷᱮᱸᱴ ᱨᱮ ᱟᱵᱚ ᱫᱚ ᱮᱨᱚᱜ ᱥᱤᱢ ᱢᱮᱱᱟᱜ ᱛᱟᱵᱚᱱᱟ᱾ ᱡᱷᱮᱸᱴ ᱨᱮᱱᱟᱜ ᱵᱟᱹᱛᱟᱹᱲᱤ ᱨᱮ ᱦᱩᱲᱩ ᱵᱚᱱ ᱮᱨᱟ, ᱮᱨᱚᱜ ᱥᱤᱢ ᱵᱚᱸᱜᱟ ᱠᱟᱛᱮ ᱵᱚᱱ ᱵᱚᱸᱜᱟᱭᱟ᱾ ᱩᱱᱨᱮ ᱟᱵᱚᱣᱟᱜ ᱥᱟᱹᱜᱩᱱ ᱠᱟᱹᱢᱤ ᱦᱚᱸ ᱢᱮᱱᱟᱜᱼᱟ, ᱵᱤᱦᱟᱹ ᱵᱟᱯᱞᱟ ᱞᱚᱠᱛᱟ ᱪᱷᱟᱹᱴᱭᱟᱹᱨ ᱢᱮᱱᱟᱜᱼᱟ᱾ ᱟᱥᱟᱲ ᱵᱚᱸᱜᱟ ᱨᱮ ᱪᱟᱸᱫᱚ ᱦᱩᱲᱩ ᱜᱟᱹᱪᱷᱤ, ᱱᱚᱣᱟ ᱡᱷᱮᱸᱴ ᱨᱮᱱᱟᱜ ᱜᱟᱹᱪᱷᱤ 14 ᱛᱟᱹᱨᱤᱠᱷ ᱥᱮ ᱵᱟᱹᱛᱟᱹᱲᱤ ᱡᱮ ᱨᱩᱦᱱᱤ ᱯᱟᱨᱚᱢ ᱠᱟᱛᱮ ᱛᱚᱞᱟ ᱜᱤᱰᱤ ᱞᱮᱠᱷᱟᱱ ᱟᱥᱟᱲ ᱛᱮ ᱛᱚᱞᱟ ᱦᱟᱨᱟᱭᱮᱱᱟ, ᱜᱟᱹᱪᱷᱤ ᱦᱟᱨᱟᱭᱮᱱᱟ, ᱜᱟᱹᱪᱷᱤ ᱨᱚᱦᱚᱭ ᱞᱟᱦᱟᱨᱮ ᱟᱥᱟᱲᱤᱭᱟᱹ ᱵᱚᱱ ᱵᱚᱸᱜᱟᱭᱟ, ᱜᱟᱹᱪᱷᱤ ᱨᱚᱦᱚᱭ ᱵᱚᱱ ᱟᱬᱜᱚᱱᱟ᱾ ᱢᱮᱱᱟᱵᱚᱱ ᱢᱤᱫ ᱴᱷᱮᱱ ᱞᱮ ᱨᱚᱦᱚᱭᱟ, 100 ᱴᱷᱮᱱ ᱡᱮᱱᱚ ᱱᱚᱣᱟ ᱦᱩᱭᱩᱜ ᱢᱟ᱾ ᱛᱟᱦᱞᱮ ᱚᱱᱟᱨᱮ ᱟᱵᱚ ᱟᱥᱟᱲ ᱨᱮ ᱵᱚᱸᱜᱟ ᱵᱩᱨᱩ ᱢᱮᱱᱟᱜ ᱛᱟᱵᱚᱱᱟ, ᱟᱵᱚᱣᱟᱜ ᱦᱚᱸ ᱵᱤᱦᱟᱹ ᱵᱟᱯᱞᱟ ᱞᱚᱠᱛᱟ ᱪᱷᱟᱹᱴᱭᱟᱹᱨ ᱥᱟᱱᱟᱢ ᱠᱟᱹᱢᱤ ᱢᱮᱱᱟᱜᱼᱟ᱾ ᱥᱟᱱ ᱵᱚᱸᱜᱟ ᱨᱮ ᱦᱩᱲᱩ ᱵᱚᱱ ᱨᱚᱦᱚᱭ ᱠᱮᱫᱟ, ᱦᱩᱲᱩ ᱜᱟᱹᱪᱷᱤ ᱦᱟᱹᱨᱭᱟᱹᱲ ᱮᱱ ᱠᱷᱟᱱ ᱫᱚ ᱦᱟᱹᱨᱭᱟᱹᱲ ᱥᱤᱢ ᱵᱚᱱ ᱵᱚᱸᱜᱟᱭᱟ, ᱛᱟᱨᱯᱚᱨ ᱦᱩᱲᱩ ᱦᱮᱲᱦᱮᱫ ᱵᱚᱱ ᱟᱬᱜᱚᱱᱟ᱾ ᱦᱩᱲᱩ ᱦᱮᱲᱦᱮᱫ ᱦᱟᱹᱨᱭᱟᱹᱲ ᱥᱤᱢ ᱵᱚᱸᱜᱟ ᱢᱚᱱᱮ ᱠᱟᱛᱮ ᱥᱟᱱ ᱨᱮᱦᱚᱸ ᱵᱤᱦᱟᱹ ᱵᱟᱯᱞᱟ ᱢᱮᱱᱟᱜ ᱛᱟᱵᱚᱱᱟ᱾ ᱵᱷᱟᱫᱚᱨ ᱵᱚᱸᱜᱟ ᱨᱮ ᱟᱵᱚ ᱡᱟᱦᱟᱸ ᱵᱚᱸᱜᱟ ᱵᱩᱨᱩ ᱵᱟᱹᱱᱩᱜ ᱠᱷᱟᱹᱛᱤᱨ ᱛᱮ ᱟᱵᱚ ᱵᱷᱟᱫᱚᱨ ᱨᱮ ᱥᱩᱵᱷᱚ ᱠᱟᱹᱢᱤ ᱵᱟᱹᱱᱩᱜ ᱛᱟᱵᱚᱱᱟ, ᱵᱟᱵᱚᱱ ᱵᱟᱯᱞᱟᱜᱼᱟ, ᱵᱟᱵᱚᱱ ᱪᱷᱟᱹᱴᱭᱟᱹᱨᱚᱜᱼᱟ, ᱵᱟᱵᱚᱱ ᱵᱚᱸᱜᱟ ᱵᱩᱨᱩᱭᱟ, ᱫᱤᱥᱚᱢ ᱵᱚᱸᱜᱟ ᱵᱟᱹᱱᱩᱜᱼᱟ, ᱵᱟᱵᱚᱱ᱾ ᱫᱟᱸᱥᱟᱭ ᱵᱚᱸᱜᱟ ᱨᱮ ᱫᱟᱸᱥᱟᱭ ᱟᱭᱳᱣᱟᱜ ᱥᱩᱱᱩᱢ ᱥᱤᱸᱫᱩᱨ ᱵᱚᱱ ᱟᱨᱟᱫᱷᱚᱱᱟ᱾ ᱫᱟᱸᱥᱟᱭ ᱨᱮᱵᱚᱱ ᱥᱩᱱᱩᱢ ᱥᱤᱸᱫᱩᱨ ᱟᱹᱜᱩ ᱠᱟᱛᱮ ᱫᱟᱸᱥᱟᱭ ᱨᱮ ᱟᱵᱚ ᱵᱟᱹᱦᱩ ᱵᱚᱱ ᱯᱟᱸᱡᱟ ᱠᱚᱣᱟ, ᱥᱟᱹᱜᱩᱱ ᱠᱟᱹᱢᱤ ᱢᱮᱱᱟᱜ ᱛᱟᱵᱚᱱᱟ᱾ ᱥᱚᱦᱨᱟᱭ ᱨᱮ ᱟᱢᱟᱜ ᱡᱚᱛᱚ ᱠᱷᱚᱱᱟᱜ ᱢᱟᱨᱟᱝ ᱯᱚᱨᱚᱵᱽ ᱟᱨ ᱢᱤᱫᱴᱟᱝ ᱢᱮᱱᱟᱜᱼᱟ, ᱜᱟᱹᱭ ᱰᱟᱝᱨᱤ ᱤᱫᱤ ᱠᱟᱛᱮ ᱞᱮᱥᱟᱲᱦᱮᱫ ᱪᱚᱸᱜᱟ ᱥᱚᱦᱨᱟᱭ ᱨᱮ ᱜᱚᱴ ᱥᱤᱢ ᱵᱚᱱ ᱵᱚᱸᱜᱟᱭᱟ᱾ ᱟᱹᱛᱩ ᱨᱮᱵᱚᱱ ᱜᱚᱴ ᱥᱤᱢ ᱠᱷᱚᱱ ᱥᱚᱦᱨᱟᱭ ᱦᱟᱴᱟᱜ ᱛᱮ ᱵᱷᱩᱨᱟᱹᱜ ᱟᱹᱜᱩ ᱠᱟᱛᱮ ᱟᱹᱛᱩ ᱨᱮᱵᱚᱱ ᱥᱚᱦᱨᱟᱭᱚᱜᱼᱟ᱾ ᱜᱚᱴ ᱥᱤᱢ ᱵᱟᱵᱚᱱ ᱵᱚᱸᱜᱟ ᱞᱮᱠᱷᱟᱱ ᱟᱹᱛᱩ ᱨᱮ ᱥᱚᱦᱨᱟᱭ ᱨᱮᱱᱟᱜ ᱠᱳᱱᱳ ᱢᱟᱱᱮ ᱵᱟᱹᱱᱩᱜᱼᱟ᱾ ᱛᱟᱦᱚᱞᱮ ᱥᱚᱦᱨᱟᱭ ᱪᱟᱸᱫᱳ ᱨᱮᱱᱟᱜ ᱟᱸᱜᱷᱟᱲ ᱵᱚᱸᱜᱟ ᱨᱮ ᱟᱵᱚ ᱡᱟᱱᱛᱷᱟᱲ ᱵᱚᱱ ᱵᱚᱸᱜᱟᱭᱟ, ᱤᱨᱚᱜ ᱥᱤᱢ ᱵᱚᱸᱜᱟ ᱠᱟᱛᱮ ᱟᱵᱚ ᱦᱩᱲᱩ ᱤᱨ ᱵᱚᱱ ᱟᱬᱜᱚᱱᱟ᱾ ᱱᱤᱛᱚᱜ ᱫᱚ ᱦᱩᱲᱩ ᱤᱨ ᱞᱟᱦᱟᱭᱮᱱᱟ, ᱦᱟᱭᱵᱨᱤᱰ ᱦᱟᱭᱞᱤᱝ ᱨᱮᱱᱟᱜ ᱦᱩᱲᱩ ᱨᱚᱦᱚᱭᱮᱱᱟ᱾ ᱯᱟᱹᱦᱤᱞ ᱫᱚ ᱚᱱᱠᱟ ᱠᱚᱞᱢᱟ ᱡᱷᱤᱸᱜᱟᱹ ᱥᱮ ᱟᱸᱜᱷᱟᱲ ᱨᱮ ᱵᱤᱞᱤᱜ ᱠᱟᱱ ᱛᱟᱦᱮᱸᱫ, ᱟᱠᱷᱟᱱ ᱨᱮᱵᱚᱱ ᱤᱨᱟ᱾ ᱯᱩᱥ ᱵᱚᱸᱜᱟ ᱨᱮ ᱟᱵᱚᱣᱟᱜ ᱫᱚ ᱯᱩᱥ ᱢᱩᱪᱟᱹᱫ ᱨᱮ ᱥᱟᱠᱨᱟᱛ ᱛᱟᱵᱚᱱ᱾ ᱚᱱᱟ ᱛᱟᱞᱟᱨᱮ ᱟᱵᱚ ᱥᱟᱱᱟᱢ ᱵᱚᱸᱜᱟ ᱵᱩᱨᱩ ᱵᱟᱹᱱᱩᱜ ᱛᱟᱵᱚᱱ ᱛᱮ ᱯᱩᱥ ᱨᱮ ᱵᱤᱦᱟᱹ ᱵᱟᱯᱞᱟ ᱞᱚᱠᱛᱟ ᱪᱷᱟᱹᱴᱭᱟᱹᱨ ᱵᱟᱹᱱᱩᱜ ᱛᱟᱵᱚᱱᱟ᱾ ᱢᱩᱪᱟᱹᱫ ᱨᱮ ᱟᱵᱚ ᱦᱟᱯᱲᱟᱢ ᱠᱚᱵᱚᱱ ᱵᱚᱸᱜᱟ ᱟᱠᱚᱣᱟ, ᱵᱚᱸᱜᱟ ᱠᱟᱛᱮ ᱟᱨᱚ ᱱᱟᱣᱟ ᱥᱮᱨᱢᱟ ᱵᱚᱱ ᱟᱫᱮᱨᱟ᱾ ᱱᱚᱣᱟ ᱛᱟᱵᱚᱱ ᱥᱮᱨᱢᱟ ᱴᱷᱮᱱᱟᱜ ᱵᱚᱸᱜᱟ ᱵᱩᱨᱩ᱾ ᱮᱠᱷᱚᱱ ᱮᱠᱟ ᱢᱤᱫᱴᱟᱝ ᱯᱚᱥᱱᱚ ᱨᱮᱱᱟᱜ ᱠᱟᱛᱷᱟ ᱥᱚᱡᱷᱮ ᱛᱮ ᱞᱟᱹᱭ ᱞᱮᱠᱷᱟᱱ ᱫᱚ ᱦᱚᱲ ᱵᱟᱠᱚ ᱵᱩᱡᱷᱟᱹᱣᱟ᱾ ᱛᱟᱦᱞᱮ ᱩᱱᱟᱹᱜ ᱱᱚᱣᱟ ᱚᱠᱛᱚ ᱥᱚᱢᱚᱭ ᱞᱟᱜᱟᱜᱼᱟ᱾ ᱱᱚᱣᱟ ᱨᱮ ᱯᱨᱚᱥᱱᱚ ᱢᱮᱱᱟᱜ ᱛᱟᱢᱟ 12ᱴᱤ, ᱱᱚᱣᱟ ᱨᱮ ᱞᱟᱜᱟᱣ ᱟᱢᱟ ᱟᱫᱷ ᱜᱷᱚᱱᱴᱟ, ᱢᱟᱱᱮ 6 ᱜᱷᱚᱱᱴᱟ ᱞᱟᱜᱟᱜᱼᱟ ᱱᱚᱣᱟ ᱞᱟᱹᱭ ᱠᱩᱲᱟᱹᱣ ᱛᱮ᱾ ᱟᱪᱪᱷᱟ, ᱮᱱᱦᱚᱸ ᱠᱤᱪᱷᱩᱧ ᱞᱟᱹᱭᱮᱫ ᱛᱟᱵᱚᱱᱟ᱾